ᱡᱚᱦᱟᱨ ᱜᱮ ᱥᱟᱱᱟᱢ ᱠᱚ᱾ ᱟᱨ ᱱᱚᱜᱼᱚᱭ ᱥᱮᱛᱟᱜ, ᱱᱤᱛᱚᱜ ᱵᱟᱡᱟᱜ ᱠᱟᱱᱟ ᱥᱮᱛᱟᱜ 6ᱴᱟ 30 ᱥᱟᱰᱮᱜ ᱠᱟᱱᱟ᱾ ᱯᱨᱚᱛᱮᱠ ᱫᱤᱱ ᱱᱚᱝᱠᱟ ᱜᱮ ᱦᱟᱸᱜ ᱟᱹᱰᱤ ᱥᱮᱛᱟᱜ ᱨᱮᱜᱮᱧ ᱦᱤᱡᱩᱜ ᱛᱟᱵᱚᱱᱟ ᱱᱚᱛᱮ, ᱵᱷᱤᱰᱤᱭᱳ ᱠᱚᱧ ᱟᱯᱞᱳᱰᱟ, ᱵᱷᱤᱰᱤᱭᱳ ᱠᱚ ᱵᱷᱟᱜᱮ ᱞᱮᱠᱟ ᱪᱟᱞᱟᱜ ᱛᱤᱧᱟᱹ, ᱱᱮᱴ ᱠᱚᱦᱚᱸ ᱵᱷᱟᱜᱮ ᱞᱮᱠᱟ ᱪᱟᱞᱟᱜᱼᱟ᱾ ᱟᱨ ᱯᱨᱚᱛᱮᱠ ᱫᱤᱱ ᱞᱟᱹᱜᱤᱫ ᱛᱮ ᱟᱡ ᱦᱩᱭᱩᱜ ᱠᱟᱱᱟ 2024 ᱠᱷᱚᱱᱟᱜ, 2023 ᱨᱮᱭᱟᱜ ᱢᱩᱪᱟᱹᱫ ᱥᱮᱫ ᱠᱷᱚᱱᱟᱜ, 24 ᱥᱮᱫ ᱠᱷᱚᱱᱟᱜ, 24-25, ᱯᱨᱚᱛᱮᱠ ᱫᱤᱱ ᱫᱟᱜ ᱡᱟᱹᱯᱩᱫ ᱨᱟᱵᱟᱝ ᱨᱮᱭᱟᱲ ᱱᱚᱝᱠᱟ ᱜᱮ ᱦᱟᱸᱜ ᱵᱷᱤᱰᱤᱭᱳ ᱠᱚ ᱞᱟᱹᱜᱤᱫ ᱛᱮᱜᱮ ᱦᱮᱡ ᱦᱩᱭᱩᱜᱼᱟ ᱥᱮᱛᱟᱜ ᱨᱮ᱾ ᱟᱨ ᱟᱯᱮ ᱫᱚ ᱞᱟᱭᱤᱠ ᱦᱚᱸ ᱵᱟᱯᱮ ᱞᱟᱭᱤᱠ ᱛᱟᱵᱚᱱᱟ ᱪᱮᱫ ᱦᱚᱸ ᱵᱟᱝ, ᱟᱨ ᱞᱟᱭᱤᱠ ᱛᱟᱵᱚᱱ ᱯᱮ᱾ ᱟᱨ ᱧᱮᱞ ᱫᱟᱯᱮ ᱛᱚ ᱪᱮᱫ ᱞᱮᱠᱟ ᱠᱩᱲᱦᱟᱹ ᱠᱟᱫᱟᱭ, ᱠᱩᱲᱦᱟᱹ ᱛᱮ ᱜᱚᱴᱟ ᱮᱥᱮᱫ ᱪᱟᱵᱟ ᱟᱠᱟᱱᱟ, ᱠᱚᱴᱷᱤᱱ ᱡᱳᱨᱮ ᱠᱩᱲᱦᱟᱹ ᱠᱟᱫᱟᱭ᱾ ᱟᱨ ᱠᱩᱲᱦᱟᱹ, ᱱᱚᱣᱟ ᱨᱟᱵᱟᱝ ᱫᱤᱱ ᱨᱮᱭᱟᱜ ᱫᱚ ᱠᱩᱲᱦᱟᱹ ᱛᱟᱦᱮᱱ ᱠᱟᱱᱟ᱾ ᱟᱨ ᱪᱮᱫ ᱠᱚ ᱞᱟᱹᱭᱟ ᱠᱚ, ᱡᱟᱹᱯᱩᱫ ᱫᱤᱱ ᱢᱟ ᱫᱟᱜ ᱡᱟᱹᱯᱩᱫ ᱛᱟᱦᱮᱱᱟ, ᱪᱷᱟᱛᱟ ᱟᱛᱮ, ᱪᱟᱛᱚᱢ ᱟᱛᱮ ᱦᱮᱡ ᱠᱟᱛᱮ ᱱᱚᱛᱮ ᱨᱮᱜᱮ ᱵᱷᱤᱰᱤᱭᱳ ᱠᱚ ᱟᱯᱞᱳᱰ ᱵᱟᱲᱟ ᱦᱩᱭᱩᱜᱼᱟ᱾ ᱟᱨ ᱥᱤᱛᱩᱝ ᱫᱤᱱ ᱢᱟ ᱱᱟᱯᱟᱭ ᱜᱮ, ᱩᱱᱫᱚ ᱴᱷᱟᱱᱰᱟ ᱴᱷᱟᱱᱰᱟ ᱚᱭᱮᱫᱟᱨ ᱨᱮᱭᱟᱲ ᱨᱮᱭᱟᱲ ᱦᱤᱡᱩᱜᱼᱟ, ᱛᱚᱠᱷᱚᱱ ᱫᱚ ᱜᱚᱨᱚᱢ ᱚᱲᱟᱜ ᱫᱩᱣᱟᱹᱨ ᱠᱚᱨᱮ ᱛᱟᱦᱮᱸ ᱞᱮᱱᱠᱷᱟᱱ ᱯᱟᱝᱠᱷᱟ ᱟᱨ ᱯᱟᱝᱠᱷᱟ ᱨᱮᱜᱮ ᱛᱟᱦᱮᱸ ᱦᱩᱭᱩᱜ ᱛᱟᱢᱟ, ᱟᱨ ᱱᱚᱛᱮ ᱦᱮᱡ ᱞᱮᱱᱠᱷᱟᱱ ᱫᱚ ᱠᱟᱹᱴᱤᱡ ᱵᱷᱟᱜᱮ ᱵᱩᱡᱷᱟᱹᱜᱼᱟ᱾ ᱵᱟᱹᱲᱛᱤ ᱠᱟᱭᱛᱮ ᱵᱟᱨᱭᱟ ᱥᱤᱡᱤᱱ ᱨᱮᱭᱟᱜ ᱫᱚ ᱟᱹᱰᱤ ᱠᱚᱥᱴᱚ ᱜᱮ ᱟᱯᱱᱟᱨ ᱦᱩᱭᱩᱜᱼᱟ, ᱨᱟᱵᱟᱝ ᱫᱤᱱ ᱟᱨ ᱡᱟᱹᱯᱩᱫ ᱫᱤᱱ᱾ ᱨᱟᱵᱟᱝ ᱫᱤᱱ ᱟᱨ ᱡᱟᱹᱯᱩᱫ ᱫᱤᱱ ᱫᱚ ᱦᱚᱸᱜᱼᱚ ᱱᱚᱝᱠᱟ, ᱨᱟᱵᱟᱝ ᱫᱤᱱ ᱦᱚᱸᱜᱼᱚᱭ ᱡᱮᱢᱚᱱ ᱦᱮᱡ ᱦᱩᱭ ᱟᱠᱟᱱᱟ, ᱠᱤᱪᱷᱩ ᱞᱩᱠ ᱠᱚᱧ ᱩᱫᱩᱜ ᱟᱫ ᱵᱚᱱᱟ ᱦᱚᱸᱜᱼᱚ ᱱᱚᱝᱠᱟ᱾ ᱟᱨ ᱱᱤᱛᱚᱜ ᱢᱟ ᱮᱠᱷᱚᱱ ᱤᱧ ᱯᱷᱟᱥᱴ ᱨᱮ ᱱᱚᱣᱟ ᱥᱟᱭᱤᱰ ᱜᱤᱧ ᱦᱮᱡ ᱠᱟᱛᱮ ᱜᱮ ᱵᱷᱤᱰᱤᱭᱳ ᱠᱚᱜᱮᱧ ᱟᱯᱞᱳᱰᱟ, ᱚᱠᱚᱭ ᱦᱚᱸ ᱵᱟᱝ ᱠᱚ ᱥᱮᱴᱮᱨᱚᱜᱼᱟ ᱱᱚᱣᱟ ᱠᱚᱨᱮ᱾ ᱟᱨ 1-1.5 ᱜᱷᱚᱱᱴᱟ ᱞᱮᱠᱟ ᱱᱚᱛᱮ ᱨᱮᱜᱮ ᱛᱟᱦᱮᱸ ᱠᱟᱛᱮ ᱵᱷᱤᱰᱤᱭᱳ ᱤᱭᱟᱹ ᱨᱮᱱᱟᱜ ᱡᱷᱚᱛᱚ ᱠᱟᱹᱢᱤ ᱵᱟᱲᱟ ᱠᱟᱛᱮ ᱟᱨᱦᱚᱸ ᱯᱷᱮᱨ ᱚᱲᱟᱜ ᱨᱮᱭᱟᱜ ᱠᱟᱹᱢᱤ ᱠᱚ ᱠᱟᱹᱢᱤ ᱦᱩᱭᱩᱜᱼᱟ᱾